ᱥᱟᱹᱜᱩᱱ ᱫᱟᱨᱟᱢ ᱤᱧᱟᱹᱜ ᱱᱤᱭᱩ ᱵᱞᱚᱜ ᱨᱮ᱾ ᱟᱨ ᱟᱥᱟᱧ ᱥᱟᱱᱟᱢ ᱠᱚ ᱱᱟᱯᱟᱭ ᱛᱮ ᱢᱮᱱᱟᱜ ᱯᱮᱭᱟ᱾ ᱟᱨ ᱱᱤᱛᱚᱜ ᱫᱩᱲᱩᱵ ᱠᱟᱱᱟᱞᱮ ᱚᱱᱛᱮ ᱯᱷᱟᱸᱠ ᱥᱮᱫ ᱨᱮ ᱦᱚᱭ ᱡᱚᱢ ᱞᱟᱹᱜᱤᱫ᱾ ᱟᱨ ᱱᱚᱸᱰᱮ ᱢᱮᱱᱟᱭᱟ, ᱧᱩᱛᱩᱢ ᱞᱟᱹᱭ ᱛᱟᱢ᱾ ᱵᱟᱹᱧ ᱞᱟᱹᱭ ᱫᱟᱲᱮᱭᱟᱜ ᱛᱤᱧᱟ᱾ ᱟᱢᱟᱜ ᱞᱟᱹᱭ ᱛᱟᱢ᱾ ᱫᱤᱯᱤᱠᱟ ᱦᱟᱸᱥᱫᱟ᱾ ᱟᱢ ᱞᱟᱹᱭ ᱛᱟᱢ᱾ ᱡᱚᱜᱚᱱᱱᱟᱛᱷ ᱦᱟᱸᱥᱫᱟ᱾ ᱚ᱾ ᱟᱫᱚ ᱢᱤᱫᱴᱟ ᱮ ᱠᱟᱠᱩ, ᱟᱢ ᱛᱚ ᱟᱸᱡᱚᱢ ᱦᱚᱨᱟᱭᱮᱫᱟ᱾ ᱚ᱾ ᱢᱟᱱᱮ ᱢᱤᱫ ᱟᱞᱮ ᱢᱮ᱾ ᱟᱨ ᱰᱟᱴᱟ ᱫᱚ ᱛᱤᱥ ᱡᱟᱱᱟᱢ ᱟᱢᱟ? ᱩᱱᱤ ᱫᱚ ᱡᱤᱞ ᱡᱚᱢ ᱞᱮ ᱮᱲᱮ ᱢᱮ ᱫᱚ ᱛᱟᱦᱚᱞᱮ, ᱵᱟᱝ? ᱞᱟᱹᱭ ᱢᱮ, ᱤᱧᱟᱹᱜ ᱫᱚ ᱱᱚᱢᱤᱛᱟ ᱦᱟᱸᱥᱫᱟ᱾ ᱩᱠᱩᱨ, ᱩᱠᱩᱨ? ᱢᱟ᱾ ᱤᱭᱟᱹ ᱛᱟᱢ ᱛᱚ, ᱤᱭᱟᱹᱜ ᱛᱤᱧᱟᱹ᱾ ᱟᱞᱚ ᱥᱮᱱᱟ ᱠᱤᱱ᱾ ᱟᱜᱚ, ᱟᱜᱚ᱾ ᱟᱞᱚ ᱥᱮᱭᱟ᱾ ᱰᱟᱴᱟ ᱧᱮᱞ ᱠᱮᱫ ᱛᱤᱧᱟ᱾ ᱜᱮᱨ ᱜᱮᱢ ᱡᱚᱡᱚᱢ ᱫᱤᱫᱤ ᱨᱟᱜ ᱠᱟᱱᱟᱭ᱾ ᱡᱚᱡᱚᱢ ᱫᱤᱫᱤ ᱫᱚ ᱟᱞᱮ ᱜᱮ ᱯᱤᱥᱤᱭᱟ᱾ ᱜᱚᱴᱟ ᱛᱤᱱ ᱞᱮᱸᱜᱟ ᱛᱤ᱾ ᱯᱷᱩᱴᱩᱭ᱾ ᱟᱡ ᱜᱚᱜᱚ ᱠᱚ ᱜᱮᱨ ᱠᱮᱫᱮᱭᱟ, ᱢᱟᱱᱮ, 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 ᱦᱤᱡᱩᱜ ᱯᱮᱥᱮ ᱱᱚᱛᱮ, ᱢᱟᱱᱮ᱾ ᱦᱮᱸ ᱥᱮ, ᱚᱱᱠᱟ ᱠᱚ ᱜᱮᱨ ᱠᱮᱫ ᱢᱮᱭᱟ ᱥᱮ? ᱥᱮ ᱡᱚᱜᱚᱱᱱᱟᱛᱷ ᱪᱮᱫᱠᱟ ᱠᱚ ᱜᱮᱨ ᱠᱮᱫ ᱢᱮᱭᱟ? ᱞᱟᱹᱭ ᱢᱮ᱾ ᱩᱱᱤ ᱱᱚᱢᱤᱛᱟ ᱡᱟᱱᱟ ᱥᱮ ᱱᱟ? ᱱᱚᱢᱤᱛᱟ ᱡᱟᱱᱟ ᱯᱮ᱾ ᱫᱟᱠᱟ ᱯᱮ ᱡᱚᱢ ᱠᱟᱫᱟ ᱡᱚᱛᱚ? ᱤᱧ ᱵᱟᱹᱧ ᱡᱚᱢ ᱠᱟᱫᱟ᱾ ᱦᱮᱸ? ᱡᱚᱢ ᱠᱟᱫᱟᱭ, ᱡᱚᱢ ᱠᱟᱫᱟᱭ, ᱡᱚᱢ ᱠᱟᱫᱟᱭ᱾ ᱫᱟᱫᱟ ᱦᱚᱯᱚᱱ ᱟᱢ? ᱪᱷᱳᱴᱳ᱾ ᱪᱮᱫ ᱩᱛᱩ ᱟᱛᱮ? ᱟᱞᱮ ᱫᱚ ᱰᱷᱮᱬᱚᱥ ᱩᱛᱩ᱾ ᱟᱞᱮ ᱫᱚ ᱤᱭᱟᱹ ᱦᱚᱛᱚᱫ ᱠᱷᱟᱫᱟ᱾ ᱡᱚᱜᱚᱱᱱᱟᱛᱷ, ᱟᱢ ᱫᱚ ᱪᱮᱫ ᱩᱛᱩ ᱟᱛᱮᱢ ᱡᱚᱢ ᱠᱮᱫᱟ? ᱪᱟᱠᱩ ᱛᱚ ᱵᱟᱢ ᱥᱮᱱ ᱞᱮᱱᱟ, ᱤᱭᱟᱹ ᱜᱮᱰᱮ ᱡᱤᱞ ᱠᱚ ᱡᱚᱢ ᱠᱮᱫᱟ᱾ ᱚᱠᱚᱭ ᱜᱮᱰᱮ ᱡᱤᱞ ᱡᱚᱢ ᱠᱮᱫᱟ? ᱟᱞᱮ, ᱤᱭᱟᱹ, ᱪᱩᱰᱤ ᱡᱮᱴᱷᱟ᱾ ᱪᱟᱞᱟᱣ ᱞᱮᱱᱟ ᱦᱮᱸ ᱠᱟᱠᱩ ᱞᱟᱹᱭ ᱢᱮ᱾ ᱫᱟᱫᱟ, ᱫᱤᱯᱤᱠᱟ ᱵᱟᱵᱟ᱾ ᱛᱤᱥ ᱦᱚᱸ? ᱤᱭᱟᱹ, ᱴᱤᱠᱞᱤ ᱟᱡ ᱵᱟᱵᱟ᱾ ᱚᱠᱚᱭ? ᱦᱮᱸ, ᱟᱢ ᱵᱟᱵᱟ ᱫᱚ ᱵᱟᱭ ᱡᱚᱢᱟ ᱛᱚ ᱟᱯᱮ ᱫᱚ? ᱤᱧ ᱫᱚ ᱵᱟᱝ᱾ ᱦᱮᱸ? ᱜᱮᱰᱮ ᱡᱤᱞ, ᱪᱤᱞᱤ ᱜᱮᱰᱮ? ᱪᱷᱳᱴᱳ ᱜᱮᱰᱮ᱾ ᱪᱷᱳᱴᱳ ᱜᱮᱰᱮ ᱫᱚ ᱦᱟᱱᱠᱩ ᱫᱟᱜ ᱨᱮᱱ ᱵᱟᱝ? ᱦᱮᱸ᱾ ᱫᱟᱜ ᱨᱮᱱ ᱵᱚᱞᱛᱮ ᱩᱱᱠᱩ ᱟᱹᱥᱩᱞ ᱠᱚᱫᱚ ᱵᱟᱝ ᱛᱚ? ᱩᱦᱩᱸ᱾ ᱚ, ᱛᱟᱦᱚᱞᱮ ᱟᱢ ᱫᱚ ᱛᱟᱦᱚᱞᱮ ᱜᱮᱰᱮ, ᱩᱱᱠᱩ ᱫᱚ ᱞᱟᱹᱭ ᱢᱮ ᱮᱴᱟᱜ ᱜᱮᱰᱮ᱾ ᱮᱴᱟᱜ ᱜᱮᱰᱮ᱾ ᱚᱱᱟ ᱥᱮ ᱱᱟ? ᱧᱟᱢ ᱠᱮᱫᱟ ᱵᱟᱝ, ᱵᱟᱝ, ᱫᱟᱜ ᱜᱮᱰᱮ ᱜᱮ᱾ ᱫᱟᱜ ᱜᱮᱰᱮ ᱜᱮᱛᱚ ᱭᱟ, ᱩᱱᱠᱩ ᱡᱟᱦᱟᱸᱭ ᱠᱚ ᱟᱢ ᱵᱟᱵᱟ ᱥᱟᱵ ᱟᱹᱜᱩ ᱞᱮᱫᱮᱭᱟ᱾ ᱦᱮᱸ? ᱩᱱᱤᱴᱟᱜ᱾ ᱤᱭᱟᱹ ᱠᱷᱚᱡ, ᱤᱭᱟᱹ ᱦᱟᱴ ᱠᱷᱚᱡ᱾ ᱩᱱᱠᱩ ᱫᱚᱠᱚ ᱩᱰᱟᱹᱜᱼᱟ᱾ ᱠᱤᱨᱤᱧ ᱟᱹᱜᱩ᱾ ᱡᱚᱜᱚᱱᱱᱟᱛᱷ, ᱛᱩᱯᱩᱭᱱᱟᱢ? ᱠᱷᱟᱲᱟ ᱡᱚᱛᱚᱱ ᱤᱥᱤᱲ ᱮᱫᱟᱭ, ᱰᱟᱴᱟ ᱵᱟᱹᱱᱩᱜ ᱛᱟᱭᱟ᱾ ᱠᱷᱟᱲᱟ ᱡᱚᱛᱚᱱ, ᱰᱟᱴᱟ ᱵᱟᱹᱱᱩᱜ ᱛᱟᱢᱟ, ᱢᱟᱥᱮ ᱞᱟᱸᱫᱟᱭ ᱢᱮ᱾ ᱛᱤᱸᱜᱩᱭᱮᱱ ᱛᱟᱵᱤᱱ ᱭᱟ᱾ ᱫᱟᱠᱟᱢ ᱡᱚᱢ ᱠᱮᱫᱟ ᱡᱚᱠᱷᱚᱱ?